ᱫᱤᱥᱚᱢ ᱨᱮᱢ ᱚᱞᱚᱜ ᱠᱚᱲᱟ ᱠᱟᱱᱟ᱾ ᱱᱤᱛᱚᱝ ᱡᱟᱦᱟᱸ ᱡᱚ ᱵᱷᱟᱭᱨᱟᱞᱚᱜ ᱠᱟᱱᱟ ᱴᱨᱮᱱ ᱨᱮᱱᱟᱝ ᱵᱷᱤᱰᱤᱭᱳ, ᱛᱚ ᱟᱯᱮ ᱛᱤᱱᱟᱹᱜ ᱜᱟᱱ ᱦᱚᱲ ᱯᱮ ᱧᱮᱞ ᱟᱠᱟᱫᱼᱟ ᱥᱮ ᱵᱟᱝᱟ? ᱛᱚ ᱤᱧ ᱧᱮᱞ ᱠᱮᱜᱼᱟ, ᱟᱹᱰᱤ ᱵᱮᱥᱤᱧ ᱵᱩᱡᱷᱟᱹᱣ ᱠᱮᱜᱼᱟ᱾ ᱢᱟᱱᱮ ᱥᱟᱱᱛᱟᱲ ᱛᱮ ᱠᱤᱱᱱᱚᱨ ᱥᱮᱨᱮᱧ ᱟᱠᱟᱫᱼᱟᱭ, ᱛᱚ ᱱᱟᱯᱟᱭ ᱥᱮᱨᱮᱧ ᱠᱟᱱᱟ᱾ ᱟᱯᱮ ᱚᱱᱟ ᱥᱮᱨᱮᱧ ᱮᱱᱡᱚᱭ ᱥᱟᱱᱟᱭᱮᱫ ᱯᱮ ᱠᱷᱟᱱ ᱫᱚ ᱢᱩᱪᱟᱹᱫ ᱫᱷᱟᱹᱵᱤᱡ ᱧᱮᱞ ᱯᱮ᱾ हाँ, हो गया, हो गया, हो गया। एक बार आदिवासी से गाना गाओ। आदिवासी। इसको दे दे, दे दे, दे। ᱤᱧ ᱮᱢ ᱠᱟᱜ᱾ 20 ᱴᱟᱠᱟ ᱫᱤᱞᱳ᱾ 40 ᱴᱟᱠᱟ ᱫᱤᱞᱳ᱾ ᱪᱮᱛᱟᱱ ᱪᱮᱛᱟᱱ ᱨᱚᱲ ᱞᱟᱸᱫᱟ ᱫᱚ ᱵᱟᱹᱧ ᱠᱩᱥᱤᱭᱟᱜ ᱯᱮᱲᱟ᱾ ᱠᱷᱟᱱ ᱫᱚ ᱞᱟᱸᱫᱟᱭ ᱢᱮ᱾ ᱪᱮᱛᱟᱱ ᱨᱚᱲ ᱞᱟᱸᱫᱟ ᱫᱚ ᱵᱟᱹᱧ ᱠᱩᱥᱤᱭᱟᱜ ᱯᱮᱲᱟ᱾ ᱫᱟᱫᱟ ᱢᱚᱱᱮ ᱢᱮᱱᱟᱜ ᱛᱟᱢ ᱠᱷᱟᱱ ᱫᱚ ᱞᱟᱸᱫᱟᱭ ᱢᱮ᱾ ᱨᱮᱫᱚ ᱟᱭᱳ ᱵᱟᱵᱟ ᱠᱤᱱ ᱢᱟᱱᱟᱧᱟ᱾ ᱟᱨ ᱱᱟᱭ ᱛᱟᱞᱟ ᱨᱮᱫᱚ ᱤᱧ ᱫᱚ ᱮᱜᱮᱨᱤᱧᱟ ᱱᱚᱣᱟ ᱢᱚᱱᱮ᱾ ᱟᱨ ᱮᱠᱵᱟᱨ ᱜᱟᱱ᱾ ᱟᱨ ᱢᱤᱫ ᱫᱷᱟᱣ ᱥᱮᱨᱮᱧ ᱢᱮ, ᱟᱨ ᱢᱤᱫ ᱫᱷᱟᱣ᱾ ᱟᱨ ᱢᱤᱫ ᱫᱷᱟᱣ, ᱟᱨ ᱢᱤᱫ ᱫᱷᱟᱣ᱾ ᱫᱤᱥᱚᱢ ᱨᱮᱢ ᱚᱞᱚᱜ ᱠᱚᱲᱟ ᱠᱟᱱᱟ᱾ ᱟᱨᱮ ᱵᱟᱦ᱾ ᱥᱟᱱᱛᱟᱲᱤ, ᱥᱟᱱᱛᱟᱲᱤ, ᱟᱹᱫᱤᱵᱟᱹᱥᱤ, ᱵᱟᱝᱜᱟᱞᱤ᱾ क्या पता है? एक बार बंगाली से कर दो तो। बढ़िया वाला। ᱥᱮᱨᱮᱧ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱯᱮ, ᱟᱨ ᱵᱷᱤᱰᱤᱭᱳ ᱞᱟᱭᱤᱠ ᱯᱮ, ᱥᱮᱭᱟᱨ ᱯᱮ, ᱟᱨ ᱚᱠᱚᱭ ᱠᱚ ᱱᱟᱣᱟ ᱜᱮᱯᱮ ᱵᱷᱤᱡᱤᱴ ᱟᱠᱟᱫᱼᱟ ᱥᱟᱱᱛᱟᱲᱤ ᱠᱨᱤᱭᱮᱴᱤᱵᱷᱤᱴᱤ ᱨᱮ, ᱥᱟᱵᱥᱠᱨᱟᱭᱤᱵ ᱨᱮ ᱠᱞᱤᱠ ᱯᱮ᱾ ᱢᱟ ᱛᱚᱵᱮ, ᱡᱚᱦᱟᱨ ᱜᱮ᱾